ᱩᱱᱠᱩ ᱜᱤᱫᱽᱨᱟᱹ ᱪᱮᱫ ᱧᱮᱞ ᱯᱮ ᱪᱟᱞᱟᱜ ᱠᱟᱱᱟ, ᱥᱟᱹᱜᱩᱱ? ᱰᱤᱭᱟᱨ᱾ ᱰᱤᱭᱟᱨ ᱯᱟᱦᱞᱮ ᱤᱭᱟᱹ ᱛᱮ ᱞᱟᱹᱭ ᱢᱮ, ᱪᱤᱞᱤ ᱠᱚ ᱢᱮᱛᱟ ᱠᱚᱣᱟ? ᱠᱟᱞᱟ ᱜᱷᱳᱲᱟ᱾ ᱠᱟᱞᱟ ᱜᱷᱳᱲᱟ, ᱟᱯᱱᱟ ᱟᱯᱱᱤ ᱧᱩᱛᱩᱢ ᱠᱚ ᱞᱟᱹᱭ ᱮᱫᱟ᱾ ᱛᱚ ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱱᱤᱭᱟᱹ ᱫᱚ ᱥᱮ ᱱᱟᱣᱟ ᱵᱚᱪᱷᱚᱨ ᱨᱮᱭᱟᱜ ᱯᱷᱟᱥᱴ ᱴᱨᱤᱯ ᱦᱩᱭᱩᱜ ᱠᱟᱱᱟ᱾ ᱪᱷᱳᱴᱳ ᱢᱳᱴᱳ ᱤᱭᱟᱹ ᱱᱚᱛᱮ ᱞᱮ ᱦᱮᱡ ᱠᱟᱱᱟ ᱫᱟᱬᱟ ᱵᱟᱲᱟᱭ᱾ कहाँ पे दिखा? ᱟᱪᱪᱷᱟ, ᱪᱚᱞᱚ᱾ ᱛᱚ ᱦᱮᱡ ᱠᱟᱱᱟᱞᱮ ᱛᱤᱦᱤᱧ ᱫᱚ ᱵᱳᱞᱯᱩᱨ, ᱱᱩᱠᱩ ᱥᱟᱹᱜᱩᱱ ᱛᱟᱠᱚ ᱫᱟᱬᱟ ᱵᱟᱲᱟᱭ ᱞᱮ ᱟᱹᱜᱩ ᱟᱠᱟᱫ ᱠᱚᱣᱟ ᱱᱩᱠᱩ᱾ ᱢᱤᱫ ᱫᱤᱱ ᱠᱚ ᱢᱮᱱ ᱛᱟᱦᱮᱸᱫ, "ᱫᱮᱞᱟ ᱵᱳᱞᱯᱩᱨ ᱥᱮᱫ", ᱟᱫᱚ ᱞᱮ ᱯᱷᱩᱨᱥᱚᱛ ᱱᱟ, ᱟᱫᱚ ᱚᱱᱟᱛᱮ ᱦᱮᱡ ᱦᱩᱭ ᱠᱟᱱᱟ᱾ ᱟᱨ ᱱᱩᱠᱩ ᱫᱚ ᱟᱹᱰᱤ ᱜᱟᱛᱮ ᱱᱩᱠᱩ᱾ ᱰᱩᱜᱩ ᱫᱚᱠᱚ ᱚᱠᱟ ᱠᱮᱫᱮᱭᱟ? ᱪᱤᱠᱟᱹᱜ ᱠᱟᱱᱟᱭ ᱩᱱᱤ ᱫᱚ? ᱜᱷᱟᱹᱲᱤ ᱦᱚᱨᱚᱜ ᱟᱭ ᱠᱟᱱᱟ᱾ ᱰᱩᱜᱩ ᱫᱚ ᱜᱷᱟᱹᱲᱤ ᱦᱚᱨᱚᱜ ᱠᱟᱛᱮ ᱫᱟᱬᱟ ᱵᱟᱲᱟᱭᱟ᱾ ᱚᱠᱚᱭ ᱢᱮᱱᱟ ᱵᱟᱢ ᱵᱮᱱᱟᱣ ᱫᱟ ᱵᱷᱤᱰᱤᱭᱳ? ᱵᱮᱱᱟᱣ ᱦᱩᱭᱩᱜᱼᱟ᱾ ᱵᱮᱱᱟᱣ ᱦᱩᱭᱩᱜᱼᱟ᱾ ᱟᱨ ᱱᱚᱰᱮ ᱥᱮ ᱮᱠᱮᱱ ᱟᱭᱰᱤ ᱠᱟᱨᱰ ᱩᱫᱩᱜ ᱠᱟᱛᱮ ᱠᱚ ᱵᱚᱞᱚ ᱦᱚᱪᱚᱜ ᱠᱟᱱᱟ, ᱯᱷᱨᱤ ᱮᱱᱴᱨᱤ ᱦᱩᱭᱩᱜ ᱠᱟᱱᱟ᱾ ᱯᱷᱨᱤ ᱮᱱᱴᱨᱤ, ᱟᱹᱰᱤ ᱢᱚᱡᱽ ᱯᱷᱨᱤ ᱮᱱᱴᱨᱤ, ᱦᱮᱸ, ᱠᱷᱟᱹᱞᱤ ᱟᱭᱰᱤ ᱠᱟᱨᱰ ᱵᱟᱥ ᱟᱹᱜᱩᱭ ᱦᱩᱭᱩᱜᱼᱟ᱾ ᱟᱨ ᱞᱟᱹᱴᱩ ᱦᱚᱲᱟᱜ ᱯᱚᱭᱥᱟ ᱵᱟᱝ ᱞᱟᱜᱟᱜᱼᱟ᱾ ᱯᱚᱭᱥᱟ ᱵᱟᱝ ᱞᱟᱜᱟᱜᱼᱟ, ᱦᱮᱸ, ᱛᱚ ᱯᱷᱨᱤ ᱛᱮ᱾ ᱯᱚᱭᱥᱟ ᱵᱚᱞᱮ ᱵᱚᱞᱚ ᱜᱮ ᱵᱟᱠᱚ ᱵᱚᱞᱚ ᱦᱚᱪᱚᱣᱟᱜ ᱵᱟᱠᱷᱟᱡ, ᱵᱤᱱᱟᱹ ᱟᱭᱰᱤ ᱛᱮᱫᱚ᱾ ᱟᱨ ᱰᱤᱭᱟᱨ ᱯᱟᱨᱠ ᱱᱚᱰᱮ ᱵᱳᱞᱯᱩᱨ ᱨᱮᱭᱟᱜ, ᱚᱱᱟ ᱧᱮᱞ ᱞᱮ ᱦᱮᱡ ᱠᱟᱱᱟ ᱱᱤᱛᱚᱜ ᱫᱚ᱾ ᱥᱮ ᱵᱟᱝ? ᱦᱟᱹᱱᱠᱩ ᱛᱚ ᱟᱭᱢᱟ ᱰᱷᱮᱨ, ᱦᱟᱹᱱᱠᱩ ᱦᱟᱸᱰᱮ ᱦᱟᱹᱱᱩ᱾ ᱢᱮᱨᱚᱢ ᱞᱮᱠᱟ᱾ ᱢᱮᱨᱚᱢ ᱞᱮᱠᱟ᱾ ᱩᱱᱠᱩ ᱫᱚ ᱪᱤᱞᱤ ᱠᱚ ᱢᱮᱛᱟ ᱠᱚᱣᱟ? ᱡᱟᱥᱴ᱾ ᱦᱮᱸ? ᱥᱟᱱᱛᱟᱲᱤ ᱛᱮᱫᱚ ᱪᱤᱞᱤ ᱠᱚ ᱢᱮᱛᱟ ᱠᱚᱣᱟ? ᱵᱟᱞᱮ ᱫᱤᱥᱟᱹᱭᱮᱫ ᱠᱟᱱ, ᱢᱟ ᱞᱟᱹᱭ ᱛᱟᱵᱚᱱ ᱯᱮ ᱠᱚᱢᱮᱱᱴᱥ ᱨᱮ᱾ ᱤᱭᱟᱹ, ᱰᱤᱭᱟᱨ ᱪᱤᱞᱤ ᱠᱚ ᱢᱮᱛᱟ ᱠᱚᱣᱟ ᱥᱟᱱᱛᱟᱲᱤ ᱛᱮ? ᱤᱭᱟᱹ ᱠᱚ ᱢᱮᱛᱟ ᱠᱚᱣᱟ, ᱡᱤᱞ ᱥᱮ ᱪᱤᱞᱤ ᱚᱱᱠᱟ ᱜᱮᱛᱚ᱾ ᱦᱮᱸ? ᱡᱤᱞ, ᱡᱤᱞ ᱦᱤᱨᱚᱱ᱾ ᱵᱟᱹᱧ ᱫᱤᱥᱟᱹᱭᱮᱫ ᱠᱟᱱᱟ᱾ ᱡᱤᱞ ᱜᱮ᱾ ᱡᱤᱞ ᱥᱮ ᱪᱤᱞᱤ ᱪᱚ ᱚᱱᱠᱟ ᱜᱮᱛᱚ, ᱵᱟᱹᱧ ᱫᱤᱥᱟᱹᱭᱮᱫ ᱠᱟᱱᱟ᱾ ᱩᱱᱠᱩ ᱜᱤᱫᱽᱨᱟᱹ ᱫᱚ ᱵᱟᱠᱚ, ᱩᱱᱠᱩ ᱟᱭᱢᱟ ᱰᱷᱮᱨ ᱡᱚᱢᱟᱜ ᱠᱚ ᱮᱢᱟ ᱟᱠᱟᱫ ᱠᱚᱣᱟ᱾ ᱵᱟᱠᱚ ᱢᱮᱱᱴᱮᱱ ᱫᱟ ᱟᱫᱚ ᱦᱚᱸᱜᱼᱚᱭ᱾ ᱞᱟᱦᱟ ᱛᱮᱞᱮ ᱦᱮᱡ ᱞᱮᱱᱟ ᱫᱚ ᱥᱟᱯᱷᱟ ᱢᱟᱪᱷᱟ ᱛᱟᱦᱮᱱᱚᱜ ᱠᱟᱱ ᱛᱟᱦᱮᱸᱫ, ᱱᱤᱛᱚᱜ ᱢᱟ ᱵᱟᱠᱚ ᱥᱟᱯᱷᱟ ᱟᱠᱟᱫ ᱱᱚᱣᱟ ᱠᱚᱨᱮ᱾ ᱟᱹᱫᱷᱤ ᱧᱚᱜ ᱱᱟᱠᱚ ᱰᱤᱭᱟᱨ ᱦᱚᱸ, ᱟᱭᱢᱟ ᱠᱚ ᱛᱟᱦᱮᱱᱚᱜᱼᱟ᱾ ᱩᱱᱠᱩ ᱛᱚᱨᱟ᱾ ᱩᱱᱠᱩ ᱛᱚᱨᱟ᱾ खाना खा रहा है, देखो कैसे। ए डुगू, देखो बाबू, देखो कैसे खाना खा रहा है। ᱡᱚᱢᱟᱜ ᱠᱚ ᱮᱢᱟᱣ ᱠᱟᱜ ᱠᱚᱣᱟ, ᱟᱫᱚ ᱚᱱᱟ ᱠᱚ ᱡᱚᱡᱚᱢ ᱠᱟᱱᱟ᱾ बहुत कम हो गया, लेकिन पहले बहुत ज़्यादा था। पता नहीं क्यों कम हो रहा है। उसका सींग देखो कितना बड़ा, वो बड़ा वाला का देखो, बहुत बड़ा। ᱧᱮᱞ ᱧᱟᱢᱮ ᱠᱚ ᱜᱮᱭᱟᱢ ᱡᱩᱜᱩ? ᱢᱟ ᱜᱮ᱾ एक बार लेके जाते हैं क्या? लेके जाएंगे। ᱥᱟᱯᱷᱟ ᱥᱟᱹᱯᱷᱤ ᱦᱟᱥᱴ ᱯᱩᱥᱴ ᱠᱚ ᱧᱮᱞᱚᱜ ᱠᱟᱱᱟ, ᱡᱚᱢᱟᱜ ᱠᱚ ᱮᱢᱟ ᱠᱚ ᱠᱟᱱ ᱛᱮ᱾ ᱦᱮᱸ, ᱩᱱᱠᱩ ᱠᱚ ᱵᱤᱨ ᱵᱤᱨᱚᱜ ᱠᱟᱱᱟ᱾ ᱵᱟᱨᱚ ᱥᱤᱝᱜᱟᱹ᱾ ᱥᱟᱱᱛᱷᱟᱞᱤ ᱛᱮ ᱪᱤᱞᱤ ᱠᱚ ᱢᱮᱛᱟ ᱠᱚᱣᱟ? ᱦᱮᱸ, ᱥᱟᱹᱜᱩᱱ ᱟᱭᱳ᱾ ᱡᱤᱞ ᱜᱮ, ᱦᱟᱝ? ᱡᱤᱞ ᱜᱮ, ᱡᱤᱞ ᱜᱮ ᱱᱟ ᱧᱩᱛᱩᱢ ᱥᱟᱱᱛᱷᱟᱞᱤ ᱵᱟᱞᱟ ᱦᱚᱸ᱾ ᱱᱩᱭ ᱵᱟᱠᱚ ᱦᱮᱡ ᱠᱟᱱᱟ᱾ ᱦᱮᱸ, ᱫᱟᱹᱲ ᱵᱟᱲᱟ ᱠᱮᱭᱟ ᱠᱚ᱾ ᱦᱟᱹᱱᱤ, ᱦᱟᱹᱱᱤ᱾ ᱦᱮᱸ, ᱦᱟᱹᱱᱤ ᱦᱟᱱᱛᱮ ᱨᱮ᱾ ᱠᱩᱲᱤ ᱚᱠᱟ ᱥᱮᱫ ᱨᱮ? ᱦᱟᱹᱱᱤ ᱦᱟᱱᱛᱮ ᱨᱮ᱾ ᱱᱩᱠᱩ ᱚᱠᱟ ᱞᱮᱠᱟ ᱠᱟᱱ? ᱵᱟᱝ, ᱪᱮᱫ ᱪᱚᱠᱚ ᱪᱤᱠᱟᱹᱭᱮᱫ ᱠᱟᱱᱟ ᱱᱩᱠᱩ ᱫᱚ, ᱚᱠᱚᱭ ᱵᱟᱰᱟᱭ? ᱠᱟᱝᱠᱟᱞ ᱠᱚ ᱵᱮᱱᱟᱣ ᱠᱟᱜ ᱪᱮ ᱵᱚᱛᱚᱨ ᱦᱚᱪᱚ ᱞᱟᱹᱜᱤᱫ ᱥᱮ ᱪᱮᱫ ᱞᱟᱹᱜᱤᱫ ᱪᱚᱠᱚ ᱵᱮᱱᱟᱣ ᱠᱟᱜ ᱠᱚ, ᱵᱟᱝ ᱫᱚ᱾ ᱚᱱᱟᱜᱤᱧ ᱞᱟᱹᱭ ᱠᱟᱱᱟ, ᱥᱤᱞᱯ ᱜᱨᱟᱢ, ᱛᱚ ᱱᱚᱰᱮ ᱜᱮᱞᱮ ᱦᱮᱡ ᱠᱟᱱᱟ᱾ ᱩᱱᱠᱩ ᱠᱚ ᱟᱸᱡᱚᱢ ᱫᱟ, ᱦᱟᱹᱱᱤ ᱦᱚᱲᱮ ᱥᱮᱨᱮᱧᱮᱫ ᱠᱟᱱᱟ᱾ और इधर एगो। ᱥᱮᱛᱟ ᱠᱤᱱ ᱥᱣᱟᱜᱚᱛ ᱠᱮᱫ ᱞᱮᱭᱟ, ᱱᱤᱛᱚᱜ ᱫᱚᱠᱤᱱ ᱛᱷᱤᱨ ᱮᱱᱟ᱾ ᱵᱚᱞᱚ ᱥᱟᱶᱛᱮ ᱚᱱᱠᱟ ᱠᱚ ᱜᱷᱟᱣ ᱜᱷᱟᱣ ᱮᱱᱟ, ᱢᱳᱵᱟᱭᱤᱞ ᱜᱮ ᱵᱟᱹᱧ ᱚᱱ ᱠᱟᱫ ᱛᱟᱦᱮᱸᱫ ᱛᱮ ᱵᱟᱝ ᱨᱮᱠᱚᱨᱰ ᱞᱮᱱᱟ᱾ क्या? यहीं पे भूत है ना? हाँ, यहीं पे ही भूत है। चलो। देखो, वो लोग क्या कर रहा है? वो लोग कर रहा है। कैसे क्या है? चल तो तुम लोग करो इधर में। चल, चल, करो, करो। ᱱᱩᱠᱩ ᱟᱠᱚ ᱦᱚᱸᱠᱚ ᱵᱮᱱᱟᱣ ᱮᱱᱟ ᱥᱴᱮᱪᱩ᱾ आओ। अब देखो इधर। ᱟᱪᱪᱷᱟ, ᱟᱪᱪᱷᱟ᱾ एक आदमी खड़ा है छड़ी। ᱫᱮᱞᱟ, ᱚᱱᱛᱮ ᱧᱚᱜ ᱵᱚ ᱪᱟᱞᱟᱜᱼᱟ᱾ चलो, तुम लोग का फोटो क्लिक करती हूँ, हाँ? ᱵᱟᱹᱵᱩ ᱫᱚ ᱮᱱᱮᱡᱚᱜ ᱠᱟᱱᱟ ᱨᱩ ᱟᱸᱡᱚᱢ ᱛᱮᱜᱮ᱾ ᱢᱟᱧ ᱯᱷᱳᱴᱳᱭᱮᱫ ᱯᱮᱭᱟ᱾ ᱦᱮᱸ ᱯᱟᱯᱟ, ᱚᱱᱛᱮ ᱠᱚᱭᱚᱜ ᱢᱮ᱾ ᱢᱟ ᱢᱚᱱᱳᱡᱽ, ᱟᱢ ᱦᱚᱸ᱾ ᱦᱮᱸ, ᱦᱮᱸ, ᱰᱟᱞᱟ ᱯᱮ᱾ ᱵᱷᱤᱰᱤᱭᱳ ᱛᱩᱞᱩᱡ ᱯᱷᱳᱴᱳ ᱦᱩᱭᱩᱜ ᱠᱟᱱᱟ᱾ ᱵᱟᱦ, ᱰᱩᱜᱩ ᱦᱚᱸ ᱮᱱᱮᱡ ᱞᱟᱜᱟᱣ ᱮᱱᱟ ᱱᱚᱜᱼᱚᱭ᱾ ᱫᱩ, ᱢᱤᱫᱴᱮᱡ ᱯᱷᱳᱴᱳ ᱞᱟᱢ ᱱᱚᱣᱟᱴᱟᱜ ᱛᱮ᱾ क्या है बाबू? अरे रुको, चलो वहाँ सफाई करना है, चलो। ᱦᱟᱱᱛᱮ ᱠᱚ ᱮᱱᱮᱡᱚᱜ ᱠᱟᱱᱟ ᱥᱮ, ᱱᱩᱠᱩ ᱱᱚᱛᱮ ᱠᱷᱚᱡ ᱠᱚ ᱮᱱᱮᱡ ᱪᱟᱞᱟᱜ ᱠᱟᱱᱟ ᱯᱟᱹᱦᱤᱞ ᱠᱷᱚᱡ ᱜᱮ᱾ ᱜᱤᱫᱽᱨᱟᱹ ᱫᱚ ᱩᱱᱟᱹᱜ ᱵᱟᱠᱚ ᱫᱟᱬᱟ ᱵᱟᱲᱟᱭ ᱫᱚ, ᱩᱱᱟᱹᱜ ᱢᱚᱡᱽ ᱵᱟᱠᱚ ᱟᱹᱭᱠᱟᱹᱣᱟ, ᱠᱷᱟᱹᱞᱤ ᱤᱭᱟᱹ ᱜᱮ᱾ ᱮᱱᱮᱡᱚᱜᱼᱟ ᱠᱚ, ᱦᱟᱸᱰᱮ ᱵᱚ ᱮᱱᱮᱡᱚᱜᱼᱟ ᱦᱟᱸᱜ᱾ ᱦᱟᱸᱰᱮ ᱦᱟᱸᱜ? ᱦᱟᱹᱴᱭᱟᱹ ᱨᱮ ᱦᱟᱸᱜ? ᱦᱟᱹᱴᱭᱟᱹ ᱨᱮᱦᱚᱸ ᱵᱟᱠᱚ ᱮᱱᱮᱡ ᱜᱮᱭᱟ ᱦᱟᱸᱜ? ᱦᱟᱹᱴᱭᱟᱹ ᱨᱮᱦᱚᱸ ᱠᱚ ᱮᱱᱮᱡ ᱜᱮᱭᱟ᱾ ᱚᱸᱰᱮ ᱦᱚᱸᱠᱚ ᱮᱱᱮᱡᱚᱜ ᱠᱟᱱᱟ᱾ ᱦᱟᱱᱮ ᱥᱟᱜᱟᱲ᱾ ᱱᱮᱛᱟᱨ ᱥᱟᱜᱟᱲ ᱦᱚᱸ ᱟᱫ ᱪᱟᱵᱟᱜ ᱠᱟᱱᱟ᱾ ᱱᱚᱰᱮ ᱥᱟᱜᱟᱲ ᱠᱚ ᱥᱚᱯᱤᱥ ᱱᱟᱛᱮ ᱵᱮᱱᱟᱣ ᱮᱱᱟ ᱚᱱᱟ ᱢᱟᱥᱮ, ᱦᱮᱸ? ᱥᱟᱜᱟᱲ ᱟᱫ ᱪᱟᱵᱟᱜ ᱠᱟᱱᱛᱮ ᱥᱟᱜᱟᱲ ᱦᱚᱸ ᱥᱚᱯᱤᱥ ᱨᱮ ᱦᱮᱡ ᱮᱱᱟ᱾ डांस करेगा तो जाओ, सगोई खेल लो तुम लोग। चलो, सगोई खेल लो। भूत, भूत तो इधर ही तो था, आजकल नहीं होगा शायद। ᱱᱚᱰᱮ ᱠᱚ ᱯᱷᱳᱴᱳᱜ ᱠᱟᱱᱟ ᱠᱚ ᱱᱩᱠᱩ ᱮᱱᱮᱡ ᱠᱩᱲᱤ ᱠᱚ ᱛᱩᱞᱩᱡ ᱦᱚᱲ᱾ ᱯᱩᱨᱟᱹ ᱫᱚᱦᱚ ᱠᱟᱫᱟ, ᱱᱚᱣᱟ ᱞᱟᱹᱜᱤᱫ ᱥᱟᱡᱟᱣ ᱞᱟᱹᱜᱤᱫ ᱠᱚ ᱫᱚᱦᱚ ᱠᱟᱜᱼᱟ ᱥᱮ ᱵᱟᱵᱟ, ᱪᱮᱫ ᱞᱟᱹᱜᱤᱫ ᱪᱚ ᱚᱱᱮ᱾ ᱩᱱᱠᱩ ᱫᱚᱠᱚ ᱥᱤᱧ ᱥᱟᱫᱚᱢ ᱠᱟᱱᱟ᱾ ᱚᱱᱠᱟ ᱜᱮᱛᱚ ᱠᱚ ᱛᱟᱦᱮᱱᱚᱜ ᱠᱟᱱᱟ ᱥᱤᱧ ᱥᱟᱫᱚᱢ᱾ क्या जुगू? ᱩᱱᱠᱩ ᱫᱚ ᱯᱷᱚᱡᱽ ᱯᱷᱚᱡᱽ ᱪᱮᱫ ᱠᱚ ᱧᱮᱞᱟ ᱛᱮ ᱦᱟᱹᱱᱠᱩ ᱵᱮᱴᱟ ᱦᱟᱹᱱᱠᱩ᱾ ᱩᱱᱠᱩ ᱫᱚ ᱪᱮᱫ ᱠᱚ ᱮᱱᱮᱡᱚᱜ ᱠᱟᱱᱟ ᱥᱮ ᱠᱚ ᱪᱤᱠᱟᱹᱜ ᱠᱟᱱᱟ ᱠᱚ ᱵᱟᱲᱟᱭ᱾ ᱩᱱᱠᱩ ᱤᱧ ᱫᱚᱧ ᱯᱟᱸᱡᱟ ᱤᱫᱤᱭᱮᱫ ᱠᱚᱣᱟ, ᱵᱟᱠᱚ ᱪᱟᱞᱟᱜ ᱠᱟᱱ ᱤᱭᱟᱹᱛᱮ᱾ गड्डिया ज़्यादा उधर में सीढ़ी बना हुआ है। हाँ, बैठो, बैठो, यहाँ पे चलो। वो लोग का वेट करते हैं, बैठो। तो देखना। क्या भूत? ᱩᱱᱤ ᱫᱚ ᱢᱤᱫᱴᱮᱱ ᱚᱸᱰᱮ ᱦᱚᱸ ᱵᱟᱹᱦᱩ ᱨᱩᱯᱤᱭᱟᱭ ᱵᱮᱱᱟᱣ ᱠᱚ ᱠᱟᱱ ᱛᱟᱦᱮᱱᱟ᱾ ᱩᱱᱤ ᱜᱮ ᱚᱠᱟᱭᱮᱱ ᱥᱮ ᱱᱮᱛᱟᱨ ᱢᱟ᱾ ᱥᱟᱹᱜᱩᱱ ᱮ, ए, रुको, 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 इधर आ। इधर आओ, इधर आओ। ना, इधर आओ तुम, चलो पहले। ᱟᱹᱰᱤ ᱥᱟᱰᱮ, ᱮ, ᱰᱩᱜᱩ, ᱜᱩᱲᱫᱟᱹᱣ ᱞᱮᱱᱠᱷᱟᱱ ᱚᱠᱚᱭ ᱵᱟᱧᱪᱟᱣ ᱢᱮᱭᱟ? लाना दे उसको इधर। उधर मत जा डुगू, तुम सुनता ही नहीं है। सगुन, नते मनी। पूरी हो जाएगी। अरे, उधर मत जाओ तुम लोग। ᱦᱮᱸ, ᱱᱚᱣᱟ ᱠᱚ ᱧᱩᱨᱩ ᱞᱮᱱᱠᱷᱟᱱ ᱚᱠᱚᱭ ᱪᱚ ᱵᱟᱧᱪᱟᱣ ᱠᱚ᱾ ए बाबू, चलो, यहाँ नहीं बैठते हम लोग। ᱱᱩᱠᱩ ᱫᱚ ᱵᱟᱠᱚ ᱟᱸᱡᱚᱢᱮᱫ ᱛᱤᱧᱟᱹ ᱠᱟᱛᱷᱟ ᱜᱮ᱾ जिमी, ऐसे मत करो, तुम लोग ऐसे झुक के मार रहे हो ना। ᱵᱟᱠᱚ ᱟᱸᱡᱚᱢ ᱫᱟ ᱱᱩᱠᱩ ᱜᱤᱫᱽᱨᱟᱹ᱾ ᱪᱚᱞᱚ, ᱪᱚᱞᱚ᱾ ᱡᱟᱜᱮ ᱦᱟᱸᱰᱮ ᱱᱟᱰᱮ ᱠᱚ ᱪᱮᱫ ᱠᱚᱪᱚ ᱠᱚ ᱥᱮᱨᱮᱧ ᱵᱟᱲᱟᱭ ᱠᱟᱱᱟ ᱠᱚ, ᱮᱱᱮᱡ ᱵᱟᱲᱟᱭ ᱠᱟᱱᱟ ᱠᱚ, ᱨᱩᱭ ᱫᱟᱠᱚ᱾ बांसुरी बजा रहा है, देखो। कुछ ज्यादा ही काला है। मेकअप किया है। ᱪᱤᱠᱟᱹᱭ ᱱᱟᱠᱚ? ᱪᱚᱞᱚ, ᱟᱨ ᱤᱧ ᱦᱚᱸ ᱦᱤᱱᱟᱹᱧ ᱜᱮᱭᱟ᱾ ᱚᱠᱚᱭ ᱤᱧ ᱜᱮ ᱵᱷᱤᱰᱤᱭᱳᱭ ᱠᱟᱱᱟ ᱥᱮ ᱤᱧ ᱵᱟᱹᱧ ᱧᱮᱞᱚᱜ ᱠᱟᱱᱟ ᱚᱱᱟᱛᱮ ᱱᱤᱛᱚᱜ ᱫᱚ᱾ ᱪᱚᱞᱚ, ᱪᱚᱞᱚ, ᱪᱚᱞᱚ᱾ ᱱᱚᱣᱟ ᱫᱚ᱾ ᱪᱮᱫ ᱠᱚ ᱢᱮᱛᱟᱜᱼᱟ ᱱᱚᱣᱟ ᱫᱚ? ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱢᱟᱪᱟᱱ ᱚᱲᱟᱜ ᱨᱮᱠᱚ ᱢᱮᱛᱟᱜᱼᱟ᱾ और ये ऐसे बनाया गया। कैसे खड़ा है बाबू? ऐसे खड़ा है, देखो, ऐसे खड़ा है। देखो, ये आदमी का पंख। देखो, एक एनिमल का सर, देखो, सर, कहाँ? एनिमल का सर, कहाँ? ᱟᱨ ᱱᱚᱜᱼᱚᱭ ᱱᱚᱛᱮ ᱨᱮᱫᱚ ᱥᱮ ᱯᱩᱨᱟᱹ ᱥᱴᱮᱴ ᱨᱮᱭᱟᱜ, ᱤᱱᱰᱤᱭᱟ ᱨᱮᱭᱟᱜ ᱡᱚᱛᱚ ᱥᱴᱮᱴ ᱨᱮᱭᱟᱜ ᱚᱱᱠᱟ ᱠᱟᱹᱴᱤᱡ ᱠᱟᱹᱴᱤᱡ, ᱢᱚᱛᱞᱚᱵ ᱢᱤᱭᱩᱡᱤᱭᱟᱢ ᱴᱟᱭᱤᱯ ᱞᱮᱠᱟ ᱜᱮᱠᱚ ᱵᱮᱱᱟᱣ ᱠᱟᱜᱼᱟ᱾ ᱚᱸᱰᱮ ᱫᱚ ᱟᱥᱟᱢ ᱨᱮᱭᱟᱜ ᱚᱸᱰᱮ ᱡᱷᱟᱲᱠᱷᱚᱸᱰ ᱨᱮᱭᱟᱜ ᱞᱮ ᱧᱟᱢ ᱠᱟᱫᱟ, ᱜᱚᱴᱟ ᱜᱮ ᱦᱟᱸᱰᱮ ᱦᱟᱱᱟ ᱠᱚᱨᱮ ᱛᱟᱦᱮᱸ ᱠᱟᱱᱟ, ᱢᱟᱱᱮ ᱯᱟᱦᱞᱮ ᱢᱟ ᱱᱚᱣᱟ ᱠᱚᱱᱥᱮᱯᱴ ᱵᱟᱞᱮ ᱵᱩᱡᱷᱟᱹᱣ ᱠᱟᱱ ᱪᱮᱫ ᱠᱟᱱᱟ᱾ ᱚᱸᱰᱮ ᱡᱷᱟᱲᱠᱷᱚᱸᱰ ᱨᱮᱭᱟᱜ ᱛᱚ ᱱᱤᱛᱚᱜ ᱫᱚ ᱱᱚᱸᱰᱮ ᱞᱮ ᱧᱮᱞ ᱞᱟᱹᱜᱤᱫ ᱪᱮᱫ᱾ ᱧᱮᱞ ᱠᱮᱫᱟ ᱯᱮ? ᱪᱟᱯᱚᱞ ᱠᱚ ᱛᱩ ᱦᱤᱡᱩᱜ ᱠᱟᱱᱟ? चप्पल खोल के बस घुसो ना अंदर, हम लोग कैसे थे वो देखो। झारखंड का है। झारखंड नहीं, आदिवासी लोग का है। झारखंड है। यहाँ इस घर में। ᱚᱱᱠᱟ ᱠᱚ ᱤᱭᱟᱹ ᱠᱟᱫᱟ᱾ ᱡᱩᱛᱟ, ᱡᱩᱛᱟ ᱵᱟᱦᱨᱮ ᱠᱷᱩᱞᱳ, ᱡᱩᱛᱟ ᱵᱟᱦᱨᱮ ᱠᱷᱩᱞᱳ᱾ ᱡᱩᱛᱟ ᱵᱟᱦᱨᱮ ᱠᱷᱩᱞᱳ᱾ ᱤᱧ ᱵᱚᱞᱮ ᱵᱟᱹᱧ ᱛᱩᱫ ᱮᱫ ᱛᱟᱦᱮᱱᱟ ᱪᱟᱯᱚᱞ᱾ ᱥᱤᱴᱤ ᱟᱹᱫᱤᱧ ᱠᱚ ᱟᱫᱚ᱾ ᱩᱱᱤ ᱱᱮ, ᱫᱟᱨᱣᱟᱱᱤ ᱱᱮ᱾ यहाँ पे दिखाया गया है आदिवासी लोग। ᱛᱩᱢᱫᱟᱜ ᱠᱟᱱᱟ ᱥᱮ ᱪᱮᱫ ᱠᱟᱱᱟ? ᱟᱨ ᱪᱮᱫ ᱠᱟᱱ ᱪᱚ? ᱚᱱᱠᱟ ᱠᱚ ᱵᱮᱱᱟᱣ ᱠᱟᱜᱼᱟ᱾ ᱢᱤᱭᱩᱡᱤᱭᱟᱢ ᱠᱟᱱ ᱜᱮᱭᱟ, ᱵᱚᱞᱮ ᱦᱟᱨ ᱥᱴᱮᱴ ᱨᱮᱭᱟᱜ᱾ ᱦᱟᱱᱮ ᱪᱩᱞᱦᱟᱹ ᱨᱮ ᱫᱟᱠᱟᱭ ᱠᱟᱱᱟ᱾ ᱦᱟᱱᱮ ᱦᱟᱱᱟ ᱛᱟᱭ, ᱦᱟᱱᱮ ᱵᱤᱱᱴᱷᱤ, ᱞᱩᱭᱦᱟᱹ, ᱥᱟᱦᱟᱱ᱾ ᱱᱩᱭ ᱦᱚᱲ ᱫᱚ ᱥᱟᱦᱟᱱ ᱠᱟᱹᱢᱤ ᱪᱟᱞᱟᱜ ᱠᱟᱱᱟ ᱡᱟᱹᱱᱤᱡ᱾ ᱛᱮᱠᱚ ᱮᱱᱮᱡ ᱠᱟᱱᱟ, ᱱᱩᱠᱩ ᱠᱚ ᱪᱷᱟᱯᱟᱣ ᱟᱠᱟᱫ ᱠᱚᱣᱟ᱾ ᱦᱟᱱᱮ ᱦᱟᱱᱛᱮ ᱫᱚ ᱤᱭᱟᱹᱭ ᱫᱟᱭ, ᱫᱟᱠᱟᱭ ᱫᱟᱭ᱾ ᱦᱟᱱᱮ ᱡᱚᱱᱚᱜ, ᱚᱱᱟ ᱫᱚ ᱪᱮᱫ ᱠᱟᱱᱟ? ᱥᱟᱭᱨᱟ ᱞᱮᱠᱟ? ᱚᱱᱟ ᱫᱚ ᱛᱚᱛᱟ ᱣᱟᱞᱟ ᱤᱭᱟᱹ, ᱦᱟᱝ? ᱦᱳᱭ, ᱦᱟᱸᱰᱮ ᱰᱷᱚᱞ, ᱴᱟᱢᱟᱠ, ᱦᱟᱸᱰᱮ ᱫᱚ ᱥᱟᱭᱨᱟ᱾ ᱯᱟᱹᱭ᱾ ᱯᱟᱹᱭ, ᱯᱳᱣᱟ, ᱦᱚᱨᱚᱜ ᱵᱟᱸᱫᱮ ᱦᱮᱱᱟᱜ ᱫᱚ, ᱦᱟᱝ? ᱦᱟᱱᱮ ᱠᱩᱞᱛᱟᱞ, ᱫᱷᱟᱛᱨᱚᱢ, ᱤᱭᱟᱹ ᱠᱟᱱᱟ, ᱴᱮᱸᱜᱚᱡ᱾ ᱯᱷᱩᱞ ᱡᱷᱟᱲᱩ ᱫᱚ ᱵᱟᱝ ᱛᱟᱦᱮᱸ ᱠᱟᱱᱟ ᱥᱮᱫᱟᱭ ᱫᱚ, ᱪᱮᱫᱟᱜ ᱪᱚᱠᱚ ᱫᱚᱦᱚ ᱠᱟᱜᱼᱟ, ᱱᱮᱛᱟᱨ ᱦᱮᱡ ᱠᱟᱱᱟ ᱯᱷᱩᱞ ᱡᱷᱟᱲᱩ ᱠᱟᱛᱮ᱾ ᱚᱱᱠᱟᱜᱮ ᱜᱚᱴᱟ ᱜᱮ ᱦᱮᱱᱟᱜᱼᱟ ᱡᱚᱛᱚ ᱥᱴᱮᱴ ᱨᱮᱭᱟᱜ, ᱯᱟᱨ ᱱᱚᱸᱰᱮ ᱫᱚ ᱜᱚᱴᱟ ᱫᱚ ᱵᱟᱞᱮ ᱵᱚᱞᱚᱜ ᱠᱟᱱᱟ ᱛᱚ᱾ ᱦᱮᱸ, ᱛᱚ ᱱᱤᱭᱟᱹ ᱜᱮᱞᱮ ᱧᱮᱞᱮᱫ ᱠᱟᱱᱟ᱾ ᱱᱚᱱᱛᱮ ᱦᱚᱸ ᱱᱩᱭᱮ ᱨᱩᱭᱮᱫ ᱠᱟᱱᱟ ᱱᱤ᱾ अरे ये क्या है? अरे ये साड़ी बनाने का। पढ़ सकते हैं। ᱢᱮᱠᱷᱞᱟ ᱥᱟᱹᱲᱤ ᱠᱚ ᱫᱚᱦᱚ ᱠᱟᱫᱟ ᱱᱚᱰᱮ ᱦᱚᱸ, ᱢᱚᱛᱞᱚᱵ ᱤᱱᱥᱴᱨᱩᱢᱮᱱᱴ ᱠᱚᱜᱮ ᱢᱮᱱᱟᱜᱼᱟ ᱡᱚᱛᱚ᱾ असम में भी सेम टू सेम है। कौन सा, कौन सा? मस्त लग रहा है। ये नहीं। इधर देखो तुम लोग। क्या है? मछली मारने वाला ना? पकड़ने वाला। ये। पकड़ने वाला ना? अरे, यहाँ पे वैक्यूम क्लीनर भी पहले जमाने में यूज होता था ना? नहीं यूज होता था, वो लोग साफ करने के लिए रखा है। ᱵᱤᱦᱟᱨ ᱠᱟᱱᱟ, ᱱᱩᱠᱩ ᱜᱤᱫᱽᱨᱟᱹ ᱠᱚ ᱵᱚᱞᱚ ᱠᱟᱱᱟ᱾ ᱟᱨᱮ, ᱪᱤᱠᱟᱹᱭ ᱠᱟᱱᱟᱭ ᱵᱟᱹᱵᱩ ᱩᱱᱤ ᱫᱚ? ᱪᱷᱟᱴ ᱟᱞᱟ ᱥᱮ ᱪᱮᱫ ᱚᱞ ᱠᱟᱱᱟ? ᱯᱟᱱᱟᱦᱤ ᱛᱩᱫ ᱦᱩᱭᱩᱜ ᱠᱟᱱ ᱛᱮ ᱢᱟᱱᱮ ᱫᱚ ᱵᱟᱝ ᱵᱚᱞᱚᱜ ᱠᱟᱱᱟ ᱵᱟᱨ ᱵᱟᱨ᱾ अरे, वो साइड से घुसना है रे। ये देखो, डमरू हम लोग को। ᱦᱟᱱᱮ ᱪᱟᱨᱠᱷᱟ ᱦᱚᱸ ᱠᱟᱱᱟ ᱥᱮ ᱪᱮᱫ ᱠᱟᱱᱟ? ᱥᱟᱜᱟᱲ ᱪᱟᱠᱟ ᱠᱟᱱᱟ ᱥᱮ? ᱟᱫᱷᱤᱠᱛᱟᱨ ᱥᱮ ᱱᱚᱣᱟ ᱢᱤᱭᱩᱡᱤᱠ ᱤᱱᱥᱴᱨᱩᱢᱮᱱᱴ ᱠᱚ ᱫᱚᱦᱚ ᱟᱠᱟᱫᱟ᱾ ᱚᱱᱟ ᱡᱟᱱᱛᱤ ᱠᱚᱢᱟ ᱟᱵᱚᱣᱟᱜ ᱨᱮᱦᱚᱸ ᱦᱩᱭᱩᱜ ᱡᱟᱹᱨᱩᱲ ᱛᱟᱦᱮᱸ ᱠᱟᱱᱟ, ᱪᱩᱞᱦᱟᱹ ᱠᱚᱢᱟ ᱟᱵᱚᱣᱟᱜ ᱫᱚ ᱵᱟᱠᱚ ᱫᱚᱦᱚ ᱟᱠᱟᱫᱟ᱾ आए, तुम लोग क्या देख रहे थे? इधर एंटीक वाला। हाँ, एंटीक वाला। क्या है? ये तोता का वो पिंजरा। ᱢᱚᱛᱞᱚᱵ ᱡᱚᱛᱚ ᱥᱠᱩᱞ ᱨᱮ ᱛᱷᱚᱲᱟ ᱛᱷᱚᱲᱟ ᱢᱤᱭᱩᱡᱤᱭᱟᱢ ᱴᱟᱭᱤᱯ ᱨᱮᱭᱟᱜ ᱠᱚ ᱤᱭᱟᱹ ᱠᱟᱫᱟ, ᱚᱲᱟᱜ ᱠᱚ ᱵᱮᱱᱟᱣ ᱠᱟᱫᱟ ᱦᱟᱨ ᱥᱠᱩᱞ ᱨᱮᱭᱟᱜ᱾ ᱟᱨ ᱪᱮᱫ ᱠᱚᱠᱚ ᱤᱭᱩᱡᱟ ᱚᱱᱛᱮᱱ ᱠᱚ ᱦᱚᱲ, ᱚᱱᱟ ᱠᱚ ᱡᱤᱱᱤᱥ ᱠᱚ ᱫᱚᱦᱚ ᱠᱟᱜᱼᱟ᱾ केरल का नहीं है? केरल का भी होगा, सारा स्टेट का तो है। ᱪᱤᱞᱤ ᱠᱚ ᱢᱮᱛᱟᱭᱟ ᱦᱟᱸᱜ? ᱪᱤᱞᱤ ᱠᱚ ᱢᱮᱛᱟᱭᱟ? ᱰᱨᱮᱜᱚᱱ, ᱦᱮᱸ᱾ ᱚᱠᱟ ᱨᱮᱱ ᱠᱟᱱᱟᱭ ᱩᱱᱤ ᱰᱨᱮᱜᱚᱱ ᱫᱚ? ᱥᱤᱠᱤᱢ ᱨᱮᱱ᱾ ᱥᱤᱠᱤᱢ ᱨᱮᱱᱟᱜ ᱜᱮᱴ ᱨᱮᱭᱟᱜ ᱰᱨᱮᱜᱚᱱ᱾ ᱤᱧ ᱵᱟᱹᱧ ᱵᱚᱞᱚᱜᱼᱟ ᱛᱚ ᱵᱟᱨ ᱵᱟᱨ᱾ ᱢᱚᱡᱟ ᱢᱟᱹᱭᱞᱟᱹ ᱪᱟᱵᱟᱜ ᱠᱟᱱᱟ᱾ देखो। ए, आओ, तुम लोग का यहाँ फोटो क्लिक कर देते हैं। ᱪᱮᱫ ᱠᱚ ᱠᱩᱥᱤ ᱠᱟᱱᱟ ᱩᱱᱠᱩ ᱜᱤᱫᱽᱨᱟᱹ, ᱜᱚᱴᱟ ᱥᱴᱮᱴ ᱨᱮᱭᱟᱜ ᱠᱚ ᱧᱮᱞ ᱞᱮᱱᱟ᱾ ᱵᱟᱹᱦᱩ ᱠᱩᱲᱤ ᱠᱚ ᱤᱫᱤᱭᱮᱫᱮ ᱠᱟᱱᱟ ᱠᱷᱩᱲᱠᱩᱲᱤ ᱛᱮ᱾ ᱦᱮᱸ? ᱮ ᱥᱟᱹᱜᱩᱱ ᱟᱭ ᱵᱟᱵᱟ? ᱮ ᱥᱟᱹᱜᱩᱱ ᱟᱭ ᱵᱟᱵᱟ? ᱪᱮᱫ, ᱠᱷᱩᱲᱠᱩᱲᱤ ᱛᱮᱢ ᱵᱟᱯᱞᱟ ᱠᱮᱫᱮᱭᱟ ᱥᱮ ᱪᱮᱫ ᱞᱮᱠᱟᱢ ᱵᱟᱯᱞᱟ ᱠᱮᱫᱮᱭᱟ? ᱫᱟᱹᱣᱲᱟᱹ ᱵᱟᱞᱟ ᱠᱟᱱᱟ᱾ ᱫᱟᱹᱣᱲᱟᱹ ᱵᱟᱞᱟ? ᱵᱟᱹᱨᱭᱟᱹᱛ ᱠᱚ ᱦᱮᱡ ᱠᱟᱱᱟ ᱱᱩᱠᱩ᱾ ᱯᱷᱚᱨ ᱯᱷᱚᱨᱤ ᱛᱮᱠᱚ ᱤᱫᱤᱭᱮᱫᱮᱭᱟ᱾ ए बाबू, कुमुदनी की मम्मी का इस तरह शादी हुआ था। ᱠᱩᱢᱩᱫᱩᱱᱤ ᱟᱡ ᱜᱚᱜᱚ ᱯᱷᱩᱨᱯᱷᱩᱨᱤ ᱛᱮᱞᱮ ᱵᱟᱯᱞᱟ ᱞᱮᱫᱮᱭᱟ᱾ ᱪᱚᱞᱚ, ᱱᱚᱣᱟᱴᱟᱜ ᱫᱚ ᱚᱠᱟ ᱨᱮᱭᱟᱜ ᱠᱟᱱᱟ? ᱩᱲᱤᱥᱥᱟ, ᱩᱲᱤᱥᱥᱟ, ᱩᱲᱤᱥᱥᱟ᱾ ᱩᱲᱤᱥᱥᱟ᱾ ᱩᱱᱠᱩ ᱜᱤᱫᱽᱨᱟᱹ ᱠᱚ ᱧᱮᱞᱮᱫ ᱠᱟᱱᱟ᱾ ᱫᱮᱞᱟ ᱵᱚ᱾ ᱦᱮᱸ, ᱟᱨ ᱱᱚᱣᱟᱴᱟᱜ ᱫᱚ ᱵᱟᱝᱜᱟᱞ ᱨᱮᱭᱟᱜ ᱠᱟᱱᱟ᱾ ᱛᱚ ᱵᱟᱝᱜᱟᱞ ᱫᱚ ᱟᱠᱚᱣᱟᱜ ᱠᱟᱱᱟ ᱥᱮ, ᱚᱱᱟᱛᱮ ᱱᱚᱸᱰᱮ ᱫᱚ ᱞᱟᱹᱴᱩ ᱢᱟᱪᱷᱟ ᱠᱚ ᱚᱲᱟᱜ ᱠᱟᱫᱟ᱾ ᱡᱚᱛᱚᱣᱟᱜ ᱜᱮ ᱢᱤᱫᱴᱮᱡ ᱠᱟᱛᱮ ᱠᱚ ᱚᱲᱟᱜ ᱠᱟᱜᱼᱟ᱾ ᱦᱮᱸ? ᱦᱟᱸᱜ ᱛᱚ ᱧᱮᱞᱮ ᱜᱮ ᱡᱟᱦᱟᱸᱭ ᱜᱮ ᱯᱟᱸᱡᱟ ᱠᱚᱣᱟ᱾ ᱱᱤᱛᱚᱜ ᱫᱚ ᱦᱮᱱᱟᱜ ᱞᱮᱭᱟ ᱥᱳᱱᱟᱡᱷᱩᱨᱤ ᱨᱮᱭᱟᱜ ᱯᱟᱨᱠᱤᱝ ᱨᱮ, ᱟᱨ ᱩᱱᱟᱹᱜ ᱰᱷᱮᱨ ᱜᱟᱹᱰᱤ ᱱᱚᱰᱮ ᱥᱮ ᱢᱮᱞᱟ ᱞᱮᱠᱟ, ᱟᱭᱢᱟ ᱰᱷᱮᱨ ᱜᱟᱹᱰᱤ ᱠᱚ ᱢᱮᱞᱟ ᱞᱟᱜᱟᱣ ᱟᱠᱟᱫ᱾ ᱢᱮᱞᱟ ᱢᱟ ᱢᱮᱞᱟ ᱠᱟᱱ ᱜᱮ, ᱦᱟᱴ ᱢᱮᱞᱟ, ᱥᱳᱱᱟᱡᱷᱩᱨᱤ ᱦᱟᱴ ᱢᱮᱞᱟ᱾ ᱯᱩᱨᱟᱹ ᱟᱞᱮ ᱦᱚᱸ ᱟᱹᱰᱤ ᱵᱷᱤᱛᱨᱤ ᱨᱮ ᱜᱟᱹᱰᱤ ᱠᱚ ᱞᱟᱜᱟᱣ ᱠᱮᱫ ᱛᱟᱞᱮᱭᱟ᱾ ᱢᱚᱱᱳᱡᱽ ᱵᱟᱹᱵᱩ ᱩᱰᱩᱝ ᱥᱚᱢᱚᱭ ᱦᱟᱸᱜ ᱟᱨᱦᱚᱸ ᱫᱤᱠᱠᱟᱛᱚᱜᱼᱟ ᱥᱮ ᱪᱮᱫ ᱥᱮ ᱵᱟᱝ ᱫᱤᱠᱠᱟᱛᱚᱜᱼᱟ᱾ ᱱᱤᱛᱚᱜ ᱫᱚᱞᱮ ᱪᱟᱞᱟᱜ ᱠᱟᱱᱟ ᱦᱟᱹᱴᱤᱭᱟᱹ ᱥᱮᱫ᱾ ᱪᱚᱞᱚ᱾ ᱱᱤᱛᱚᱜ ᱫᱚ ᱢᱮᱞᱟ ᱨᱮ ᱮᱱᱴᱨᱤ ᱦᱩᱭᱱᱟ᱾ ᱩᱱᱠᱩ ᱦᱟᱱᱛᱮ ᱨᱮ ᱮᱱᱮᱡ ᱠᱚᱠᱚ ᱞᱟᱜᱟᱣᱱᱟ ᱩᱱᱠᱩ᱾ ᱪᱮᱫ ᱮᱢ ᱦᱟᱛᱟᱣᱟ, ᱢᱮᱫ ᱜᱮ ᱤᱭᱟᱹ ᱪᱟᱵᱟᱜᱼᱟ᱾ ᱟᱨ ᱰᱩᱜᱩ ᱫᱚᱠᱚ ᱥᱟᱵ ᱴᱷᱤᱠ ᱠᱟᱫᱮᱭᱟ ᱟᱡ ᱵᱟᱵᱟ᱾ ᱡᱚᱛᱚ ᱨᱮ ᱡᱷᱟᱯᱴᱟᱣᱮᱫ ᱠᱟᱱᱟ᱾ ᱵᱟᱹᱵᱩ ᱫᱚ ᱮᱱᱮᱡ ᱠᱟᱱᱟ, ᱱᱮᱥ ᱫᱚ ᱠᱟᱡᱟᱠ ᱮ ᱮᱱᱮᱡ ᱠᱟᱱᱟ᱾ ᱱᱤᱛᱚᱜ ᱦᱚᱸ ᱣᱤᱱᱰ ᱪᱤᱴᱟᱨ ᱠᱚ ᱛᱩᱫ ᱠᱟᱜ ᱠᱚᱣᱟ᱾ ᱤᱭᱟᱹ, ᱪᱮᱫ ᱠᱚ ᱢᱮᱛᱟᱜᱼᱟ ᱦᱟᱸᱜ ᱚᱱᱟ? ᱣᱤᱱᱰ ᱪᱤᱴᱟᱨ ᱫᱚ ᱵᱟᱝ, ᱤᱭᱟᱹ, ᱪᱮᱫ ᱠᱚ ᱢᱮᱛᱟᱜᱼᱟ? ᱥᱳᱭᱮᱴ ᱥᱟᱨᱴ᱾ ᱠᱟᱢᱤᱞᱟ, ᱵᱮᱜᱽ ᱠᱚ ᱮᱢᱟᱱ᱾ ᱦᱮᱸ, ᱦᱮᱞᱳ᱾ ᱠᱩᱨᱛᱤ ᱠᱚ, ᱢᱟᱢᱟᱞᱟ ᱠᱚ᱾ ᱦᱮᱸ ᱵᱮᱴᱟ, ᱟᱨ ᱪᱮᱫ ᱮᱢ ᱦᱟᱛᱟᱣᱟ? ᱢᱟ ᱞᱟᱹᱭ ᱢᱮ, ᱞᱟᱹᱭ ᱢᱮ, ᱢᱟᱢᱟ, ᱞᱟᱹᱭ ᱢᱮ, ᱞᱟᱹᱭ ᱢᱮ, ᱪᱮᱫ ᱮᱢ ᱦᱟᱛᱟᱣᱟ? PS5᱾ ᱦᱮᱸ? PS5, ᱟᱢ᱾ अब हमके हाथ देखिए। हाँ, पापा। ᱱᱤᱭᱟᱹ ᱫᱚ ᱟᱨ ᱵᱟᱹᱵᱩ ᱟᱡ ᱯᱟᱯᱟ ᱫᱟᱠᱟᱭ ᱡᱚᱢᱮᱫ ᱠᱟᱱ ᱛᱟᱞᱮᱭᱟ ᱱᱩᱭ᱾ ᱚᱱᱛᱮ ᱨᱮ ᱜᱚᱝᱜᱟ ᱛᱟᱹᱠᱤᱱ᱾ ᱟᱨ ᱤᱧᱟᱹᱜ ᱫᱟᱠᱟ ᱛᱤᱧ ᱱᱚᱜᱼᱚᱭ᱾ ᱮᱱᱮᱡ ᱛᱷᱟᱠᱟᱣ ᱠᱟᱱᱟ, ᱜᱤᱫᱽᱨᱟᱹ ᱠᱚ ᱞᱟᱸᱜᱟᱭᱮᱱ ᱛᱟᱞᱮᱭᱟ ᱱᱩᱠᱩ᱾ ᱪᱤᱠᱟᱹᱭᱮᱱᱟ ᱯᱮ? ᱟᱨ ᱪᱮᱫ ᱦᱚᱸ ᱵᱟᱢ ᱦᱟᱛᱟᱣ ᱞᱮᱫ? ᱪᱮᱫ ᱤᱧ ᱦᱟᱛᱟᱣᱟ ᱵᱷᱟᱵᱤ? ᱵᱟᱹᱦᱩ ᱞᱟᱹᱜᱤᱫ ᱵᱟᱢ ᱦᱟᱛᱟᱣ ᱞᱮᱫᱟ? ᱵᱟᱝ ᱦᱩᱭᱩᱜᱼᱟ ᱱᱤᱛ ᱨᱮᱫᱚ᱾ ᱤᱧ ᱢᱟ ᱦᱟᱸᱰᱮ ᱛᱤᱸᱜᱩ ᱟᱠᱟᱱᱟ, ᱤᱧ ᱫᱚ ᱠᱩᱨᱠᱩ ᱦᱤᱡᱩᱜ ᱠᱟᱱᱟ᱾ ᱫᱮᱞᱟ ᱡᱷᱤᱡ ᱛᱟᱵᱚᱱ ᱢᱮ᱾ ᱢᱟ, ᱞᱟᱹᱭ ᱢᱮ᱾ ᱟᱨ ᱱᱤᱛᱚᱜ ᱫᱚᱞᱮ ᱦᱮᱡ ᱮᱱᱟ ᱵᱟᱡᱟᱨ ᱱᱟᱞᱮ, ᱛᱷᱚᱲᱟ ᱛᱷᱚᱲᱤ ᱥᱟᱢᱟᱱ ᱠᱚ ᱦᱟᱛᱟᱣ ᱦᱩᱭᱱᱟ᱾ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱹᱰᱤ ᱵᱷᱤᱲ ᱛᱚ, ᱩᱱᱟᱹᱜ ᱵᱷᱤᱲ ᱨᱮᱦᱚᱸ ᱢᱟᱡᱟ ᱵᱟᱝ ᱟᱹᱭᱠᱟᱹᱜᱼᱟ ᱥᱮ, ᱚᱱᱟ ᱤᱭᱟᱹᱛᱮ᱾ ᱵᱚᱞᱮ ᱜᱤᱫᱽᱨᱟᱹ ᱠᱚ ᱟᱹᱲᱤᱥᱚᱜᱼᱟ ᱩᱱᱟᱹᱜ ᱵᱷᱤᱲ ᱨᱮ ᱥᱮ, ᱟᱨ ᱵᱚᱞᱮ ᱮᱠᱫᱚᱢ ᱟᱹᱰᱤ ᱥᱟᱹᱜᱤ ᱵᱤᱜᱤ ᱦᱚᱲ ᱜᱮ ᱵᱟᱪᱷᱟᱣ ᱦᱚᱸ ᱵᱟᱢ ᱵᱟᱪᱷᱟᱣ ᱫᱟᱲᱮᱭᱟᱜᱼᱟ ᱡᱟᱦᱟᱱᱟᱜ᱾ ᱡᱟᱹᱥᱛᱤ ᱢᱟᱞ ᱵᱟᱝ ᱦᱩᱭ ᱞᱮᱱ ᱛᱟᱞᱮᱭᱟ ᱱᱮ ᱜᱮ᱾ ᱱᱤᱭᱟᱹ ᱢᱟᱞ ᱜᱮ ᱦᱩᱭᱩᱜ ᱠᱟᱱᱟ᱾ आ जाओ तुम दोनों। अरे वो कहाँ है? ये तलवार?